ᱡᱚᱦᱟᱨ ᱜᱮ ᱯᱟᱹᱴᱷᱩᱣᱟᱹ ᱠᱚ, ᱱᱚᱣᱟ ᱥᱟᱱᱛᱟᱲᱤ ᱥᱴᱟᱰᱤ ᱪᱮᱱᱮᱞ ᱨᱮ ᱟᱯᱮᱭᱟᱜ ᱥᱟᱹᱜᱩᱱ ᱫᱟᱨᱟᱢ᱾ ᱱᱚᱣᱟ ᱵᱷᱤᱰᱤᱭᱳ ᱫᱚ UG, PG, NET SET ᱥᱟᱱᱟᱢ ᱠᱚ ᱞᱟᱹᱜᱤᱫ ᱜᱮ ᱠᱟᱱᱟ᱾ ᱛᱚᱵᱮ ᱟᱫᱚ ᱠᱚᱥᱪᱮᱱ ᱥᱮᱱ ᱜᱮᱵᱚᱱ ᱢᱟᱲᱟᱝ ᱞᱮᱱ ᱜᱮ᱾ ᱠᱩᱠᱞᱤ, ᱠᱷᱮᱨᱣᱟᱞ ᱦᱚᱯᱚᱱᱟᱜ ᱵᱟᱦᱟ ᱯᱚᱨᱚᱵᱽ ᱢᱮᱱᱛᱮ ᱪᱮᱫ ᱮᱢ ᱵᱩᱡᱷᱟᱹᱣᱟ? ᱟᱢᱟᱜ ᱵᱩᱡᱽ ᱛᱮ ᱚᱞ ᱢᱮ᱾ ᱛᱮᱞᱟ, ᱵᱟᱦᱟ ᱯᱚᱨᱚᱵᱽ ᱠᱷᱮᱨᱣᱟᱞ ᱦᱚᱯᱚᱱ ᱠᱚᱣᱟᱜ ᱫᱷᱚᱨᱚᱢ ᱯᱚᱨᱚᱵᱽ ᱠᱟᱱᱟ᱾ ᱡᱟᱣ ᱥᱮᱨᱢᱟ ᱜᱮ ᱫᱳᱞ ᱯᱩᱨᱱᱤᱢᱟ ᱯᱟᱨᱚᱢ ᱠᱟᱛᱮ ᱚᱠᱟ ᱚᱠᱟ ᱫᱤᱥᱚᱢ ᱨᱮ ᱫᱳᱞ ᱯᱩᱨᱱᱤᱢᱟ ᱢᱟᱲᱟᱝ ᱦᱚᱸᱠᱚ ᱵᱟᱦᱟ ᱯᱚᱨᱚᱵᱽ ᱜᱮᱭᱟ᱾ ᱟᱨ ᱦᱚᱲ ᱦᱚᱯᱚᱱ ᱠᱚᱫᱚ ᱟᱹᱰᱤ ᱨᱟᱹᱥᱠᱟᱹ ᱥᱟᱞᱟᱜ ᱱᱚᱣᱟ ᱯᱨᱚᱠᱨᱤᱛᱤ ᱯᱚᱨᱚᱵᱽ ᱫᱚᱠᱚ ᱢᱟᱱᱟᱣᱟ᱾ ᱦᱚᱲ ᱟᱹᱛᱩ ᱠᱚᱨᱮ ᱫᱚ ᱵᱟᱦᱟ ᱥᱮᱨᱮᱧ ᱟᱸᱡᱚᱢᱚᱜᱼᱟ᱾ ᱱᱤᱴᱷᱩᱨ ᱢᱚᱱᱛᱮ ᱨᱟᱹᱥᱠᱟᱹ ᱞᱮᱠᱟᱛᱮ ᱥᱮᱨᱮᱧ ᱫᱚ ᱱᱚᱜᱼᱚ ᱱᱚᱝᱠᱟ᱾ ᱚᱠᱚᱭ ᱢᱟᱭ ᱪᱤᱭᱟᱹ ᱞᱮᱫ ᱦᱚ ᱵᱤᱨ ᱫᱤᱥᱚᱢ ᱫᱚ, ᱚᱠᱚᱭ ᱢᱟᱭ ᱪᱤᱭᱟᱹ ᱞᱮᱫ ᱦᱚ ᱟᱹᱛᱩ ᱨᱮ ᱯᱟᱹᱭᱲᱤ, ᱢᱟᱨᱟᱝ ᱵᱩᱨᱩᱭ ᱪᱤᱭᱟᱹ ᱞᱮᱫ ᱦᱚ ᱵᱤᱨ ᱫᱤᱥᱚᱢ ᱫᱚ, ᱡᱟᱦᱮᱨ ᱮᱨᱟᱭ ᱫᱚᱦᱚ ᱞᱮᱫ ᱟᱹᱛᱩ ᱨᱮ ᱯᱟᱹᱭᱲᱤ᱾ ᱩᱢ ᱢᱟᱦᱟ, ᱱᱚᱣᱟ ᱵᱟᱦᱟ ᱵᱚᱸᱜᱟ ᱩᱢ ᱦᱤᱞᱳᱜ ᱫᱚ ᱟᱹᱛᱩ ᱨᱮᱱ ᱢᱚᱬᱮ ᱦᱚᱲ ᱟᱛᱮᱫ ᱜᱚᱰᱮᱛ ᱱᱟᱭᱠᱮ ᱚᱲᱟᱜ ᱛᱮᱭ ᱪᱟᱞᱟᱜᱼᱟ᱾ ᱟᱨ ᱚᱸᱰᱮ ᱠᱷᱚᱱ ᱟᱹᱛᱩ ᱨᱮᱱ ᱥᱟᱱᱟᱢ ᱰᱟᱺᱜᱩᱣᱟᱹ ᱠᱚᱲᱟ ᱜᱤᱫᱽᱨᱟᱹ ᱠᱚ ᱡᱟᱦᱮᱨ ᱥᱟᱹᱲᱤᱢ ᱵᱮᱱᱟᱣ ᱟᱨ ᱚᱱᱟ ᱥᱟᱹᱲᱤᱢ ᱫᱟᱞᱚᱵ ᱠᱚ ᱪᱟᱞᱟᱜᱼᱟ᱾ ᱥᱮᱨᱮᱧ ᱨᱮᱭᱟᱜ ᱨᱟᱹᱥᱠᱟᱹ ᱵᱷᱟᱨ ᱟᱯᱱᱟ ᱛᱮᱜᱮ ᱠᱚ ᱪᱷᱤᱞᱠᱟᱹᱣ ᱦᱤᱡᱩᱜᱼᱟ ᱢᱚᱱᱮ ᱨᱮᱭᱟᱜ ᱠᱷᱟᱹᱫᱽᱨᱤ ᱵᱷᱤᱛᱨᱤ ᱠᱷᱚᱱ᱾ ᱥᱤᱨᱡᱚᱱ ᱨᱮᱭᱟᱜ ᱱᱚᱣᱟ ᱥᱟᱡᱽ ᱟᱨ ᱱᱟᱱᱟ ᱦᱩᱱᱟᱹᱨ ᱵᱟᱦᱟ ᱨᱮᱭᱟᱜ ᱥᱚᱸᱫᱷᱟᱲ ᱥᱚ ᱛᱮ ᱢᱚᱱᱮ ᱨᱮ ᱨᱟᱹᱥᱠᱟᱹ ᱪᱮᱫᱟᱜ ᱵᱟᱝ ᱦᱤᱡᱩᱜᱼᱟ? ᱛᱩᱫ ᱜᱩᱛᱨᱩᱫ ᱠᱩᱭᱞᱟᱹ ᱪᱮᱬᱮ ᱟᱜ ᱠᱩᱦᱩ ᱨᱟᱜ ᱛᱮ ᱵᱤᱨ ᱵᱟᱲᱜᱮ ᱯᱮᱨᱮᱡᱚᱜᱼᱟ᱾ ᱮᱱᱠᱷᱟᱱ ᱥᱮᱨᱮᱧ ᱨᱩᱥᱤᱠᱟ ᱦᱚᱲ ᱟᱯᱱᱟᱨ ᱢᱚᱱᱮ ᱨᱮ ᱨᱟᱹᱥᱠᱟᱹ ᱠᱚ ᱟᱸᱜᱚᱪ ᱟᱱᱟ᱾ ᱮᱱᱠᱷᱟᱱ ᱜᱮ ᱛᱷᱤᱨ ᱛᱮᱫ ᱵᱟᱝ ᱠᱚ ᱛᱟᱦᱮᱸ ᱫᱟᱲᱮᱭᱟᱜᱼᱟ, ᱢᱤᱫ ᱵᱟᱨ ᱥᱮᱨᱮᱧ ᱫᱚᱠᱚ ᱵᱮᱱᱟᱣ ᱜᱮᱭᱟ᱾ ᱥᱟᱹᱲᱤᱢ ᱡᱩᱛ ᱠᱟᱛᱮ ᱡᱟᱦᱮᱨ ᱨᱮᱱ ᱥᱟᱱᱟᱢ ᱵᱚᱸᱜᱟ ᱵᱩᱨᱩ ᱠᱚ ᱱᱟᱭᱠᱮ ᱵᱟᱵᱟ ᱩᱢ ᱱᱟᱲᱠᱟ ᱯᱷᱟᱨᱪᱟ ᱠᱟᱠᱚᱣᱟ᱾ ᱚᱱᱟ ᱛᱟᱭᱚᱢ ᱱᱟᱭᱠᱮ ᱚᱲᱟᱜ ᱛᱮᱠᱚ ᱪᱟᱞᱟᱜᱼᱟ᱾ ᱱᱟᱭᱠᱮ ᱚᱲᱟᱜ ᱪᱟᱞᱟᱣ ᱠᱟᱛᱮ ᱥᱤᱸᱜᱟᱹᱲ ᱵᱮᱲᱟ ᱢᱟᱨᱟᱝ ᱵᱩᱨᱩ ᱡᱟᱦᱮᱨ ᱮᱨᱟ ᱧᱩᱛᱩᱢ ᱛᱮ ᱚᱱᱚᱬᱦᱮ ᱠᱟᱛᱮ, ᱥᱮᱨᱮᱧ ᱫᱩᱨᱟᱹᱝ ᱠᱟᱛᱮ ᱟᱹᱜᱤᱞ ᱠᱷᱮᱨᱣᱟᱞ ᱵᱚᱸᱜᱟ ᱵᱩᱨᱩ ᱠᱚ ᱥᱟᱶ ᱠᱷᱮᱨᱣᱟᱞ ᱦᱚᱯᱚᱱ ᱠᱚᱫᱚ ᱱᱟᱭᱠᱮ ᱦᱟᱜ ᱢᱚᱪᱟ ᱛᱟᱞᱟᱛᱮ ᱫᱩᱠ ᱠᱩᱞᱤ ᱵᱟᱲᱟᱭ ᱡᱚᱝᱟ᱾ ᱥᱟᱹᱨᱫᱤ ᱢᱟᱦᱟ᱾ ᱵᱟᱦᱟ ᱥᱟᱹᱨᱫᱤ ᱨᱮᱫᱚ ᱱᱟᱭᱠᱮ ᱮᱨᱟ ᱱᱤᱭᱚᱢ ᱱᱮᱢᱟᱪᱟᱨ ᱠᱟᱛᱮ ᱵᱚᱸᱜᱟ ᱵᱩᱨᱩ ᱠᱚᱣᱟᱜ ᱞᱟᱹᱠᱛᱤ ᱥᱟᱯᱟᱵ ᱠᱚ ᱛᱮᱭᱟᱨ ᱠᱟᱛᱮ ᱥᱟᱶᱛᱮ ᱠᱩᱲᱤ ᱜᱤᱫᱽᱨᱟᱹ ᱠᱚᱲᱟ ᱜᱤᱫᱽᱨᱟᱹ ᱨᱟᱹᱥᱠᱟᱹ ᱥᱟᱞᱟᱜ ᱡᱟᱦᱮᱨ ᱛᱮᱠᱚ ᱪᱟᱞᱟᱜᱼᱟ᱾ ᱵᱟᱦᱟ ᱯᱚᱨᱚᱵᱽ ᱨᱮᱫᱚ ᱠᱷᱮᱨᱣᱟᱞ ᱠᱚᱫᱚ ᱟᱠᱚᱨᱮᱱ ᱫᱮᱣ ᱵᱷᱟᱹᱜᱤᱱ ᱦᱚᱯᱚᱱ ᱮᱨᱟ ᱢᱤᱥᱨᱟ ᱠᱚ ᱱᱮᱣᱛᱟ ᱟᱹᱜᱩ ᱠᱚᱣᱟ᱾ ᱥᱟᱱᱟᱢ ᱠᱚ ᱢᱤᱫ ᱛᱮ ᱨᱟᱹᱥᱠᱟᱹ ᱥᱟᱞᱟᱜ ᱵᱟᱦᱟ ᱞᱮᱥᱟᱲᱦᱮᱫ ᱛᱮ ᱥᱩᱯᱩᱞᱩᱯ ᱛᱮ ᱡᱚᱢ ᱧᱩ ᱞᱟᱹᱜᱤᱫ ᱛᱮ ᱵᱟᱦᱟ ᱯᱚᱨᱚᱵᱽ ᱨᱮᱫᱚ ᱡᱟᱦᱮᱨ ᱜᱟᱲ ᱨᱮ ᱥᱟᱨᱡᱚᱢ, ᱢᱟᱛᱠᱚᱢ, ᱵᱟᱦᱟ, ᱢᱟᱨᱟᱝ ᱵᱩᱨᱩ, ᱡᱟᱦᱮᱨ ᱮᱨᱟ ᱧᱩᱛᱩᱢ ᱛᱮ ᱜᱚᱪᱟᱨ ᱦᱩᱭᱩᱜᱼᱟ᱾ ᱟᱨ ᱥᱟᱶᱛᱮ ᱠᱟᱹᱴᱤᱡ ᱠᱟᱹᱴᱤᱡ ᱥᱤᱢ ᱵᱩᱥᱟᱹᱜ ᱦᱚᱯᱚᱱ ᱵᱚᱸᱜᱟ ᱠᱚᱣᱟ᱾ ᱮᱱᱠᱷᱟᱱ ᱥᱟᱱᱟᱢ ᱟᱹᱛᱩ ᱢᱚᱬᱮ ᱦᱚᱲ ᱫᱩᱲᱩᱵ ᱠᱟᱛᱮ ᱱᱟᱣᱟ ᱵᱟᱦᱟ ᱯᱚᱨᱚᱵᱽ ᱨᱮᱭᱟᱜ ᱵᱚᱸᱜᱟ ᱵᱩᱨᱩᱣᱟᱜ ᱫᱮᱵᱟ ᱥᱮᱵᱟ ᱠᱚ ᱧᱮᱞ ᱥᱟᱸᱜᱮᱭᱟ᱾ ᱚᱱᱟ ᱛᱟᱭᱚᱢ ᱵᱚᱸᱜᱟ ᱦᱟᱜ ᱥᱟᱨᱮᱡ ᱵᱷᱳᱜᱽ ᱢᱤᱥᱨᱟ ᱫᱮᱣ ᱵᱷᱟᱹᱜᱤᱱ ᱢᱤᱫ ᱛᱮᱠᱚ ᱡᱚᱢ ᱦᱟᱹᱴᱤᱧᱟ᱾ ᱵᱟᱦᱟ ᱯᱚᱨᱚᱵᱽ ᱫᱚ ᱯᱷᱮᱰᱟᱣ ᱠᱷᱚᱱ ᱯᱨᱚᱠᱨᱤᱛᱤ ᱛᱮ ᱱᱚᱛᱮ ᱯᱚᱨᱚᱵᱽ ᱠᱟᱱ ᱠᱷᱟᱹᱛᱤᱨ ᱯᱨᱚᱠᱨᱤᱛᱤ ᱪᱮᱛᱟᱱ ᱨᱮᱜᱮ ᱫᱷᱟᱹᱨᱛᱤᱭᱟᱜ ᱥᱟᱡᱽᱵᱟᱡᱽ ᱪᱮᱛᱟᱱ ᱨᱮ ᱢᱚᱱᱮ ᱟᱪᱷᱚᱲ ᱡᱚᱝ ᱨᱟᱹᱥᱠᱟᱹ᱾ ᱚᱱᱟᱛᱮ ᱟᱹᱛᱩ ᱨᱮᱱ ᱥᱟᱱᱟᱢ ᱨᱟᱹᱥᱠᱟᱹ ᱡᱚᱝ ᱫᱚ ᱵᱟᱦᱟ ᱯᱚᱨᱚᱵᱽ ᱨᱮᱫᱚ ᱡᱟᱦᱮᱨ ᱛᱮᱠᱚ ᱪᱟᱞᱟᱜᱼᱟ᱾ ᱮᱱᱮᱡ ᱥᱮᱨᱮᱧ ᱛᱟᱞᱟᱛᱮ ᱵᱚᱸᱜᱟ ᱵᱩᱨᱩ ᱠᱚ ᱥᱟᱶ ᱢᱚᱱᱮ ᱠᱚ ᱵᱚᱫᱷᱟᱣ ᱛᱟᱵᱚᱱᱟ ᱟᱨ ᱱᱟᱭᱠᱮ ᱫᱚ ᱥᱤᱸᱜᱟᱹᱲ ᱵᱮᱲᱟ ᱟᱭᱟᱜ ᱚᱲᱟᱜ ᱛᱮ ᱮᱱᱮᱡ ᱮᱱᱮᱡ ᱛᱮᱵᱚ ᱥᱮᱴᱮᱨ ᱦᱚᱴᱚ ᱠᱟᱭᱟ᱾ ᱱᱟᱭᱠᱮ ᱫᱚ ᱢᱟᱨᱟᱝ ᱵᱩᱨᱩᱣᱟᱜ ᱱᱤᱭᱚᱢ ᱱᱮᱢᱟᱪᱟᱨ ᱨᱮ ᱛᱟᱦᱮᱸ ᱠᱷᱟᱹᱛᱤᱨ ᱟᱹᱛᱩ ᱨᱮᱱ ᱥᱟᱱᱟᱢ ᱜᱷᱟᱨᱚᱸᱡᱽ ᱨᱮᱱ ᱢᱤᱢᱤᱫ ᱟᱭᱳ ᱦᱚᱲ ᱡᱟᱸᱜᱟ ᱠᱚ ᱟᱹᱨᱩᱜᱮᱭᱟ ᱟᱨ ᱠᱚ ᱡᱚᱦᱟᱨᱟᱭᱟ᱾ ᱱᱟᱭᱠᱮ ᱫᱚ ᱟᱹᱥᱤᱥ ᱠᱟᱛᱮ ᱥᱟᱨᱡᱚᱢ ᱵᱟᱦᱟᱭ ᱪᱟᱞ ᱟᱠᱚᱣᱟ᱾ ᱡᱟᱞᱮ ᱢᱟᱦᱟ᱾ ᱡᱟᱞᱮ ᱢᱟᱦᱟ ᱦᱤᱞᱳᱜ ᱫᱚ ᱟᱹᱛᱩ ᱨᱮᱱ ᱥᱟᱱᱟᱢ ᱦᱮᱨᱮᱞ ᱦᱚᱯᱚᱱ ᱱᱟᱭᱠᱮ ᱚᱲᱟᱜ ᱛᱮᱠᱚ ᱪᱟᱞᱟᱜᱼᱟ ᱟᱨ ᱱᱟᱭᱠᱮ ᱵᱟᱵᱟ ᱠᱚ ᱱᱮᱦᱚᱨᱟᱭᱟ ᱥᱮᱸᱫᱽᱨᱟ ᱪᱟᱞᱟᱜ ᱧᱩᱛᱩᱢ ᱛᱮ ᱟᱨ ᱠᱚ ᱠᱩᱞᱤ ᱡᱚᱝᱟ ᱡᱤᱭᱟᱹᱞᱤ ᱠᱚ ᱧᱟᱢ ᱠᱚᱣᱟ ᱥᱮ ᱵᱟᱝ᱾ ᱧᱟᱢ ᱠᱚ ᱠᱷᱟᱱ ᱠᱚ ᱪᱤᱞᱤ ᱠᱚ ᱧᱟᱢ ᱠᱚᱣᱟ, ᱚᱱᱟ ᱦᱚᱸᱠᱚ ᱵᱟᱰᱟᱭ ᱡᱚᱝᱟ᱾ ᱟᱨᱦᱚᱸ ᱱᱟᱭᱠᱮ ᱵᱟᱵᱟ ᱠᱩᱞᱤᱭᱮᱭᱟ ᱥᱮᱸᱫᱽᱨᱟ ᱵᱤᱨ ᱨᱮ ᱚᱠᱟ ᱯᱟᱦᱴᱟ ᱞᱮ ᱵᱟᱭᱟ, ᱟᱨᱦᱚᱸ ᱠᱚ ᱵᱟᱰᱟᱭ ᱡᱚᱝᱟ ᱱᱟᱭᱠᱮ ᱵᱟᱵᱟ ᱴᱷᱮᱱ᱾ ᱥᱟᱱᱟᱢ ᱟᱹᱛᱩ ᱨᱮᱱ ᱦᱮᱨᱮᱞ ᱦᱚᱯᱚᱱ ᱠᱚ ᱥᱮᱸᱫᱽᱨᱟ ᱛᱮᱠᱚ ᱪᱟᱞᱟᱜᱼᱟ᱾ ᱥᱮᱸᱫᱽᱨᱟ ᱵᱤᱨ ᱨᱮ ᱡᱤᱭᱟᱹᱞᱤ ᱠᱚᱠᱚ ᱜᱚᱡ ᱞᱮᱠᱷᱟᱱ ᱱᱟᱭᱠᱮ ᱚᱲᱟᱜ ᱛᱮᱠᱚ ᱜᱚᱜ ᱤᱫᱤ ᱠᱚᱣᱟ ᱟᱨ ᱱᱟᱭ ᱱᱟᱯᱟᱭ ᱛᱮ ᱚᱲᱟᱜ ᱛᱮᱠᱚ ᱦᱮᱡ ᱮᱱᱟ ᱢᱮᱱᱛᱮ ᱠᱚ ᱵᱟᱰᱟᱭ ᱦᱚᱪᱚᱭᱮᱭᱟ᱾ ᱱᱟᱭᱠᱮ ᱵᱟᱵᱟ ᱫᱚ ᱥᱮᱸᱫᱽᱨᱟ ᱠᱚ ᱠᱷᱚᱱ ᱦᱮᱡ ᱟᱠᱟᱱ ᱦᱮᱨᱮᱞ ᱦᱚᱯᱚᱱ ᱠᱚᱭ ᱫᱟᱨᱟᱢ ᱠᱚᱣᱟ ᱟᱨ ᱩᱱᱤ ᱡᱤᱭᱟᱹᱞᱤ ᱥᱚᱲᱮ ᱡᱚᱢ ᱞᱟᱹᱜᱤᱫ ᱪᱟᱣᱞᱮ ᱥᱟᱶᱛᱮ ᱥᱟᱱᱟᱢ ᱞᱮᱠᱟᱱᱟᱜ ᱞᱟᱹᱠᱛᱤᱭᱟᱱᱟᱜ ᱠᱚ ᱫᱩᱨᱤᱵᱽ ᱠᱚᱭ ᱮᱢᱟ ᱠᱚᱣᱟ᱾ ᱩᱱᱤ ᱥᱮᱸᱫᱽᱨᱟ ᱟᱹᱜᱩᱭᱤᱡ ᱡᱤᱭᱟᱹᱞᱤ ᱫᱚ ᱱᱟᱭᱠᱮ ᱚᱲᱟᱜ ᱨᱮᱜᱮ ᱠᱚ ᱥᱚᱲᱮ ᱡᱚᱢᱟ ᱟᱨ ᱟᱯᱟᱱ ᱟᱹᱯᱤᱱ ᱚᱲᱟᱜ ᱛᱮᱠᱚ ᱪᱟᱞᱟᱜᱼᱟ᱾ ᱞᱟᱸᱫᱟ ᱟᱱ ᱥᱟᱹᱜᱟᱹᱭ ᱠᱚᱨᱮᱱ ᱫᱚ ᱫᱟᱜ ᱫᱩᱞ ᱦᱟᱹᱨᱴᱤ ᱡᱚᱝᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱟᱨᱦᱚᱸ ᱡᱟᱛᱮ ᱱᱚᱝᱠᱟ ᱜᱮ ᱱᱟᱣᱟ ᱵᱷᱤᱰᱤᱭᱳ ᱟᱛᱮ ᱟᱯᱮ ᱠᱚ ᱛᱟᱞᱟᱛᱮᱧ ᱥᱮᱴᱮᱨ ᱫᱟᱲᱮᱭᱟᱜᱼᱟ, ᱚᱱᱟ ᱞᱟᱹᱜᱤᱫ ᱵᱷᱤᱰᱤᱭᱳ ᱫᱚ ᱡᱟᱹᱥᱛᱤ ᱠᱷᱚᱱ ᱡᱟᱹᱥᱛᱤ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱵᱚᱱ ᱯᱮ᱾